ᱯᱟᱵᱽᱞᱤᱠ ᱟᱲᱟᱝ ᱤᱭᱩᱴᱤᱭᱩᱵᱽ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱤᱧ ᱛᱮᱦᱮᱧ ᱫᱤᱥᱚᱢ ᱦᱚᱲ ᱥᱟᱢᱟᱝ ᱨᱮ ᱟᱵᱚ ᱥᱟᱱᱛᱟᱞ ᱥᱚᱢᱟᱡᱽ ᱨᱮ ᱵᱤᱡᱽᱱᱮᱥ ᱵᱟᱠᱷᱨᱟ ᱢᱤᱫ ᱵᱟᱨ ᱠᱟᱛᱷᱟ ᱫᱚᱦᱚᱭ ᱧᱟᱢ ᱠᱟᱱᱟ᱾ ᱤᱧᱟᱹᱝ ᱢᱮᱱ ᱨᱮᱭᱟᱜ ᱢᱚᱛᱞᱚᱵ ᱫᱚ ᱠᱟᱱᱟ, ᱟᱵᱚ ᱥᱟᱱᱛᱟᱞ ᱥᱚᱢᱟᱡᱽ ᱨᱮᱫᱚ ᱵᱤᱡᱽᱱᱮᱥ ᱫᱚ ᱵᱟᱵᱚᱱ ᱠᱩᱥᱤᱭᱟᱜ ᱠᱟᱱᱟ᱾ ᱟᱨ ᱵᱤᱡᱽᱱᱮᱥ ᱨᱮ ᱛᱤᱱᱟᱹᱜ ᱯᱚᱭᱥᱟ ᱢᱮᱱᱟᱜᱼᱟ, ᱚᱱᱟ ᱫᱚ ᱱᱚᱠᱨᱤ ᱨᱮᱦᱚᱸ ᱵᱟᱹᱱᱩᱜᱼᱟ᱾ ᱧᱮᱞ ᱠᱚᱣᱟ ᱵᱚᱱ ᱫᱤᱠᱩ ᱦᱚᱯᱚᱱ ᱠᱟᱹᱴᱤᱡ ᱠᱟᱹᱴᱤᱡ ᱯᱩᱸᱡᱤ ᱞᱟᱜᱟᱣ ᱠᱟᱛᱮ ᱵᱤᱡᱽᱱᱮᱥ ᱮ ᱮᱦᱚᱵ ᱠᱮᱫᱟᱭ᱾ ᱢᱤᱫᱴᱮᱡ ᱛᱷᱟᱢᱟᱠᱩᱨ ᱜᱮ ᱟᱹᱠᱷᱨᱤᱧ ᱮᱫᱟ ᱨᱳᱰ ᱟᱲᱮ ᱨᱮ, ᱛᱚ ᱩᱱᱤ ᱫᱤᱱ ᱵᱷᱳᱨ ᱚᱸᱰᱮ ᱫᱩᱲᱩᱵ ᱠᱚᱜᱼᱟ ᱜᱟᱦᱠᱤ ᱤᱱᱛᱮᱡᱟᱨ ᱨᱮ, ᱵᱟᱭ ᱟᱥᱠᱮᱛᱚᱜᱼᱟ᱾ ᱡᱟᱹᱨᱩᱲ ᱱᱟᱦᱟᱜ ᱢᱤᱫᱴᱮᱡ ᱵᱟᱨᱭᱟ ᱫᱚ ᱠᱟᱥᱴᱚᱢᱟᱨ ᱠᱚ ᱦᱮᱡ ᱟᱭ ᱜᱮᱭᱟ ᱟᱨ ᱟᱹᱠᱷᱨᱤᱧᱚᱜ ᱜᱮᱭᱟ, ᱮᱱᱦᱚᱸ ᱵᱟᱭ ᱟᱥᱠᱮᱛᱚᱜᱼᱟ᱾ ᱚᱱᱠᱟ ᱚᱱᱠᱟ ᱛᱮᱜᱮ ᱫᱷᱤᱨᱮ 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 ᱩᱱᱤ ᱟᱭᱟᱜ ᱵᱤᱡᱽᱱᱮᱥ ᱮ ᱵᱟᱲᱦᱟᱣᱟ᱾ ᱟᱨ ᱢᱤᱫ ᱫᱤᱱ ᱚᱱᱟ ᱵᱤᱡᱽᱱᱮᱥ ᱤᱱᱟᱹᱜ ᱵᱟᱲᱦᱟᱜ ᱛᱟᱭᱟ ᱡᱮ ᱵᱚᱞᱮ ᱞᱟᱹᱴᱩ ᱵᱤᱡᱽᱱᱮᱥ ᱨᱮ ᱠᱚᱱᱵᱷᱟᱨᱴᱚᱜᱼᱟ, ᱚᱱᱠᱟ ᱧᱮᱞᱚᱜ ᱠᱟᱱᱟ᱾ ᱢᱮᱱᱠᱷᱟᱱ ᱟᱵᱚ ᱦᱚᱲ ᱫᱚ ᱫᱩᱲᱩᱵ ᱵᱚᱱ ᱟᱥᱠᱮᱛᱚᱜᱼᱟ᱾ ᱟᱜᱟᱨ ᱛᱷᱟᱢᱟᱠᱩᱨ ᱫᱚᱠᱟᱱ ᱡᱟᱦᱟᱸᱭᱮ ᱠᱷᱩᱞᱟᱹᱣ ᱠᱟᱜᱼᱟ, ᱩᱱᱤ ᱫᱩᱲᱩᱵ ᱵᱟᱲᱟᱭᱮᱱᱟ 1-2 ᱜᱷᱚᱱᱴᱟ, ᱛᱚ ᱟᱥᱠᱮᱛ ᱮᱱᱟᱭ᱾ ᱩᱱᱤ ᱢᱮᱱᱫᱟ, "ᱪᱤᱞᱤ ᱦᱚᱸ ᱵᱟᱠᱚ ᱦᱤᱡᱩᱜ ᱠᱟᱱᱟ, ᱵᱚᱞᱮ ᱟᱹᱣᱲᱤᱭᱟᱜ ᱤᱧ ᱫᱩᱲᱩᱵ ᱠᱟᱱᱟ, ᱠᱷᱟᱹᱞᱤ ᱥᱚᱢᱚᱭᱤᱧ ᱵᱚᱨᱵᱟᱫ ᱮᱫᱟ᱾" ᱚᱱᱟ ᱦᱩᱫᱤᱥ ᱠᱮᱫᱟ, ᱚᱛᱚ ᱚᱪᱚᱜ ᱮᱱᱟᱭ᱾ ᱚᱱᱠᱟ ᱜᱮ ᱵᱟᱨ ᱯᱮ ᱫᱤᱱᱮ ᱫᱩᱲᱩᱵ ᱵᱟᱲᱟᱭᱮᱱᱟ᱾ ᱛᱚ ᱱᱤᱥᱪᱤᱛ ᱜᱮ ᱠᱟᱥᱴᱚᱢᱟᱨ ᱫᱚ ᱟᱢ ᱡᱟᱵ ᱛᱟᱠ ᱵᱟᱝ ᱡᱟᱢᱟᱣ ᱞᱮᱱᱠᱷᱟᱱ ᱫᱚ ᱵᱟᱠᱚ ᱦᱤᱡᱩᱜᱼᱟ ᱠᱟᱥᱴᱚᱢᱟᱨ ᱫᱚ᱾ ᱟᱫᱚ ᱟᱢ ᱛᱤᱨᱮ ᱡᱟᱢᱟᱜ ᱨᱮᱭᱟᱜ, ᱚᱱᱟ ᱫᱚᱠᱟᱱ ᱡᱟᱢᱟᱜ ᱨᱮᱭᱟᱜ ᱚᱠᱛᱮ ᱛᱟᱦᱮᱸ ᱠᱟᱱ ᱛᱟᱢᱟ, ᱩᱱ ᱨᱮᱢᱟᱢ ᱚᱪᱚᱜ ᱮᱱ᱾ ᱛᱚ ᱠᱟᱥᱴᱚᱢᱟᱨ ᱠᱚ ᱢᱮᱱᱟ, "ᱱᱚᱰᱮ ᱫᱩᱲᱩᱵ ᱠᱟᱱ ᱛᱟᱦᱮᱱᱟ, ᱱᱩᱭ ᱫᱚᱭ ᱚᱠᱟᱭᱮᱱᱟ?" ᱛᱚ ᱟᱢ ᱧᱮᱞ ᱵᱟᱲᱟ ᱠᱷᱟᱡ ᱢᱤᱫ ᱵᱟᱨ ᱫᱤᱱ, ᱛᱚ ᱵᱟᱲᱟ ᱫᱚ ᱵᱟᱭ ᱦᱤᱡᱩᱜ ᱠᱟᱱᱟ᱾ ᱛᱚ ᱩᱱᱤ ᱦᱚᱸ ᱟᱹᱭᱠᱟᱹᱣ ᱫᱟᱭ᱾ ᱟᱨ ᱫᱤᱠᱩ ᱦᱚᱯᱚᱱ ᱫᱚ ᱮᱠᱫᱚᱢ ᱡᱟᱢ ᱠᱟᱛᱮ ᱫᱩᱲᱩᱵᱼᱟ, ᱚᱠᱟ ᱛᱮᱦᱚᱸ ᱵᱟᱭ ᱪᱟᱞᱟᱜᱼᱟ᱾ ᱟᱪᱪᱷᱟ, ᱟᱵᱚ ᱦᱚᱲ ᱟᱛᱳ ᱨᱮᱦᱚᱸ ᱧᱮᱞ ᱠᱟᱱᱟ, ᱦᱚᱲ ᱟᱛᱳ ᱨᱮ ᱧᱮᱞ ᱠᱟᱱᱟ, ᱵᱚᱞᱮ ᱫᱤᱠᱩ ᱠᱚ ᱫᱚᱠᱟᱱ ᱟᱠᱟᱜᱼᱟ, ᱟᱵᱚ ᱦᱚᱲ ᱫᱚ ᱵᱟᱵᱚᱱ ᱫᱚᱠᱟᱱᱟ᱾ ᱟᱵᱚ ᱫᱚ ᱵᱟᱵᱚᱱ ᱪᱟᱞᱟᱣ ᱫᱟᱲᱮᱭᱟᱜᱼᱟ᱾ ᱟᱵᱚ ᱚᱱᱟ ᱵᱚᱱ ᱦᱩᱫᱤᱥᱟ, ᱢᱮᱱᱠᱷᱟᱱ ᱪᱟᱞᱟᱜ ᱜᱮᱭᱟ, ᱟᱢ ᱪᱟᱞᱟᱣ ᱨᱮᱭᱟᱜ ᱛᱟᱹᱨᱤᱠᱟᱢ ᱵᱟᱰᱟᱭᱟ ᱛᱟᱵ᱾ ᱟᱞᱚᱢ ᱟᱥᱠᱮᱛᱚᱜᱼᱟ᱾ ᱤᱧ ᱫᱚ ᱡᱟᱫᱟ ᱫᱚ ᱵᱟᱹᱧ ᱢᱮᱛᱟᱜᱼᱟ, ᱡᱟᱫᱟ ᱯᱩᱸᱡᱤ ᱞᱟᱜᱟᱣ ᱠᱟᱛᱮ ᱫᱚ, ᱠᱚᱢ ᱯᱩᱸᱡᱤ ᱞᱟᱜᱟᱣ ᱠᱟᱛᱮ ᱜᱮ ᱟᱢ ᱥᱩᱨᱩᱭ ᱢᱮ᱾ ᱢᱤᱫ ᱫᱤᱱ ᱡᱟᱹᱨᱩᱲ ᱱᱟᱦᱟᱜ ᱚᱱᱟ ᱫᱚᱠᱟᱱ ᱰᱮᱵᱷᱞᱚᱯᱚᱜ ᱛᱟᱢᱟ ᱟᱨ ᱢᱟᱨᱟᱝ ᱫᱚᱠᱟᱱ ᱨᱮ ᱠᱚᱱᱵᱷᱟᱨᱴᱚᱜ ᱛᱟᱢᱟ᱾ ᱫᱤᱠᱩ ᱦᱚᱯᱚᱱ ᱠᱚᱫᱚ ᱚᱱᱠᱟ ᱜᱮᱠᱚ ᱤᱭᱟᱹᱭᱮᱫᱟ, ᱩᱱᱠᱩ ᱫᱚ 1-2 ᱞᱟᱠᱷ ᱨᱮᱭᱟᱜ ᱯᱩᱸᱡᱤ ᱵᱟᱠᱚ ᱞᱟᱜᱟᱣ ᱮᱫᱟ, ᱛᱷᱚᱲᱟ ᱢᱚᱲᱟ ᱯᱩᱸᱡᱤ ᱞᱟᱜᱟᱣ ᱠᱮᱫᱟ, 1000-500 ᱛᱷᱟᱢᱟᱠᱩᱨ ᱮ ᱟᱹᱠᱷᱨᱤᱧ ᱮᱫᱟ᱾ ᱟᱛᱳ ᱫᱚᱠᱟᱱ 10-12 ᱦᱟᱡᱟᱨ ᱴᱟᱠᱟ ᱞᱟᱜᱟᱣ ᱠᱟᱛᱮ ᱢᱤᱫᱴᱮᱡ ᱪᱷᱳᱴᱟ ᱢᱳᱴᱟ ᱫᱚᱠᱟᱱᱮ ᱠᱷᱩᱞᱟᱹᱣ ᱠᱮᱫᱟ, ᱚᱸᱰᱮ ᱠᱷᱚᱡ ᱜᱮ ᱰᱮᱵᱷᱞᱚᱯ ᱮᱫᱟ ᱫᱷᱤᱨᱮ ᱫᱷᱤᱨᱮ᱾ ᱟᱨ ᱚᱱᱟ ᱫᱚᱠᱟᱱ ᱦᱟᱸᱜ ᱩᱱᱟᱹᱜ ᱨᱟᱱᱚᱜ ᱛᱟᱭᱟ, ᱩᱱᱟᱹᱜ ᱨᱟᱱᱚᱜ ᱛᱟᱭᱟ ᱡᱮ ᱢᱟᱨᱟᱝ ᱫᱚᱠᱟᱱ ᱨᱮ ᱠᱚᱱᱵᱷᱟᱨᱴᱚᱜᱼᱟ᱾ ᱢᱮᱱᱠᱷᱟᱱ ᱟᱵᱚ ᱦᱚᱲ ᱫᱚ ᱵᱚᱱ ᱟᱥᱠᱮᱛᱚᱜ ᱫᱚᱠᱟᱱ᱾ ᱱᱤᱛ ᱟᱛᱳ ᱚᱲᱟᱜ ᱨᱮᱦᱚᱸ ᱧᱮᱞᱚᱜ ᱠᱟᱱᱟ, ᱡᱮ ᱜᱮ ᱚᱲᱟᱜ ᱨᱮ ᱟᱯᱱᱟᱨ ᱠᱟᱹᱴᱤᱡ ᱢᱟᱨᱟᱝ ᱢᱟᱱᱞᱤᱭᱟ ᱪᱷᱳᱴᱟ ᱢᱳᱴᱟ ᱵᱟᱲᱜᱮ ᱦᱚᱸ ᱢᱮᱱᱟᱜ ᱛᱟᱢ ᱠᱷᱟᱱ, ᱚᱱᱟᱨᱮᱢ ᱡᱮ ᱜᱮᱢ ᱪᱟᱥ ᱠᱟᱜᱼᱟ, ᱥᱚᱵᱽᱡᱤᱢ ᱪᱟᱥ ᱠᱟᱜᱼᱟ, ᱚᱱᱟ ᱟᱢ ᱡᱚᱢ ᱵᱷᱳᱨ ᱜᱮᱢ ᱪᱟᱥ ᱮᱫᱟ, ᱵᱟᱡᱟᱨ ᱫᱚ ᱵᱟᱢ ᱤᱫᱤᱭᱟ᱾ ᱟᱨ ᱦᱚᱲ ᱟᱛᱳ ᱥᱩᱨ ᱥᱩᱨᱛᱮ ᱟᱭᱢᱟ ᱞᱮᱠᱟᱱ ᱵᱟᱡᱟᱨ ᱢᱮᱱᱟᱜᱼᱟ, ᱟᱭᱢᱟ ᱵᱟᱡᱟᱨ ᱢᱮᱱᱟᱜᱼᱟ, ᱦᱟᱯᱛᱟ ᱯᱤᱪᱷᱟᱹ ᱵᱟᱡᱟᱨ ᱢᱮᱱᱟᱜᱼᱟ, ᱡᱟᱦᱟᱸ ᱠᱚᱨᱮ ᱫᱤᱱ ᱨᱳᱡᱽ ᱜᱮ ᱵᱟᱡᱟᱨ ᱞᱟᱜᱟᱜᱼᱟ᱾ ᱢᱮᱱᱠᱷᱟᱱ ᱵᱟᱵᱚᱱ ᱚᱱᱟ ᱥᱚᱵᱽᱡᱤ ᱵᱚᱱ ᱤᱫᱤᱭᱟ ᱵᱟᱡᱟᱨ ᱨᱮᱦᱚᱸ ᱟᱹᱠᱷᱨᱤᱧ, ᱞᱟᱡᱟᱜ ᱟᱵᱚᱱ᱾ ᱟᱨ ᱱᱚᱣᱟ ᱦᱚᱸ ᱧᱮᱞ ᱠᱟᱱᱟ, ᱡᱟᱦᱟᱸ ᱢᱮᱞᱟ ᱴᱷᱮᱞᱟ ᱦᱩᱭᱩᱜ ᱠᱟᱱᱟ, ᱢᱮᱞᱟ ᱦᱩᱭᱩᱜ ᱠᱟᱱᱟ, ᱦᱚᱲᱟᱜ ᱢᱮᱞᱟ ᱠᱟᱱ ᱨᱮᱦᱚᱸ, ᱪᱷᱟᱛᱟ ᱮᱢᱟᱱ ᱢᱮᱞᱟ, ᱭᱟ ᱛᱚ ᱠᱳᱭ ᱫᱟᱸᱥᱟᱭ ᱢᱮᱞᱟ, ᱵᱚᱞᱮ ᱦᱚᱲ ᱟᱛᱳ ᱥᱩᱨ ᱨᱮ ᱦᱩᱭᱩᱜ ᱠᱟᱱᱟ, ᱦᱚᱲ ᱜᱮᱛᱚ ᱚᱸᱰᱮ ᱡᱟᱫᱟ ᱠᱟᱥᱴᱚᱢᱟᱨ ᱠᱚ ᱛᱟᱦᱮᱱ ᱠᱟᱱᱟ᱾ ᱢᱮᱱᱠᱷᱟᱱ ᱟᱵᱚᱣᱟᱜ ᱫᱚᱠᱟᱱ ᱫᱚ ᱢᱤᱫᱴᱮᱡ ᱦᱚᱸ ᱵᱟᱢ ᱧᱮᱞᱟ᱾ ᱤᱱᱟᱹ ᱜᱤᱱᱟᱹ ᱢᱤᱫ ᱵᱟᱨ ᱡᱟᱦᱟᱸ ᱢᱤᱫᱴᱮᱡ ᱵᱟᱨᱭᱟ ᱫᱚᱠᱟᱱ ᱟᱠᱟᱜᱼᱟ, ᱤᱱᱟᱹ ᱠᱟᱛᱮ ᱵᱟᱫ ᱫᱚ ᱦᱚᱲ ᱫᱚᱠᱟᱱ ᱫᱚ ᱵᱟᱢ ᱧᱟᱢᱟ᱾ ᱵᱮᱲᱦᱟᱭ ᱛᱮ ᱫᱤᱠᱩ ᱠᱚ ᱫᱚᱠᱟᱱ ᱟᱠᱟᱜᱼᱟ᱾ ᱟᱵᱚ ᱦᱚᱲᱟᱜ ᱯᱚᱭᱥᱟ ᱛᱮ ᱫᱤᱠᱩ ᱠᱚ ᱠᱤᱥᱟᱹᱬᱚᱜ ᱠᱟᱱᱟ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱟᱨ ᱧᱮᱞ ᱢᱟᱵᱚᱱ ᱡᱟᱦᱟᱸ ᱨᱮᱜᱮ ᱵᱚᱞᱮ ᱢᱮᱞᱟ ᱴᱷᱮᱞᱟ ᱦᱩᱭᱩᱜ ᱠᱷᱟᱱ ᱟᱵᱚ ᱫᱚᱵᱚᱱ ᱠᱤᱨᱤᱧᱟ ᱟᱨ ᱫᱤᱠᱩ ᱫᱚᱠᱚ ᱟᱹᱠᱷᱨᱤᱧᱟ ᱡᱟᱦᱟᱱᱟᱜ ᱞᱟᱹᱜᱤᱫ᱾ ᱟᱨᱮ, ᱟᱵᱚᱨᱮᱱ ᱦᱚᱲ ᱚᱸᱰᱮ ᱢᱮᱞᱟ ᱠᱚ ᱪᱟᱞᱟᱜ ᱠᱟᱱᱟ, ᱟᱵᱚᱣᱟᱜ ᱵᱟᱝ ᱟᱹᱠᱷᱨᱤᱧᱚᱜᱼᱟ? ᱟᱹᱠᱷᱨᱤᱧᱚᱜ ᱜᱮᱭᱟ, ᱢᱮᱱᱠᱷᱟᱱ ᱟᱵᱚ ᱫᱚ ᱵᱟᱵᱚᱱ ᱢᱚᱱᱮᱭᱟ᱾ ᱟᱨ ᱫᱤᱠᱩ ᱦᱚᱯᱚᱱ ᱟᱵᱚ ᱠᱷᱚᱡ ᱯᱚᱭᱥᱟ ᱠᱚ ᱤᱫᱤᱭᱮᱫᱟ, ᱩᱱᱠᱩ ᱠᱚ ᱟᱹᱠᱷᱨᱤᱧᱮᱫᱟ᱾ ᱟᱹᱠᱷᱨᱤᱧᱚᱜ ᱜᱮᱭᱟ᱾ ᱟᱢ ᱯᱟᱞᱮᱢ ᱢᱚᱱᱮᱭᱟ ᱛᱚᱵᱮ ᱛᱚ ᱢᱤᱫᱴᱮᱡ ᱯᱚᱠᱳᱲᱤ ᱜᱮ ᱪᱷᱟᱠᱟᱣ ᱠᱷᱟᱱ, ᱟᱢ ᱪᱷᱟᱠᱟᱣ ᱨᱮ ᱪᱮᱫ ᱞᱮᱠᱟ ᱫᱤᱠᱩ ᱠᱚ ᱪᱷᱟᱠᱟᱣ, ᱚᱱᱟ ᱠᱳᱣᱟᱞᱤᱴᱤ ᱦᱳᱱᱟ ᱪᱟᱦᱤᱭᱮ᱾ ᱟᱨ ᱪᱮᱫ ᱞᱮᱠᱟ ᱫᱤᱠᱩ ᱦᱚᱯᱚᱱ ᱠᱚ ᱵᱤᱡᱽᱱᱮᱥ ᱫᱟ, ᱟᱵᱚ ᱚᱱᱟ ᱯᱚᱠᱳᱲᱤ ᱪᱮᱫ ᱵᱟᱠᱚ ᱦᱟᱛᱟᱣᱟ? ᱦᱟᱛᱟᱣ ᱜᱮᱭᱟ ᱠᱚ᱾ ᱟᱢ ᱠᱳᱣᱟᱞᱤᱴᱤ ᱞᱮᱠᱟᱛᱮ ᱵᱮᱱᱟᱣ ᱢᱮ, ᱦᱟᱛᱟᱣ ᱜᱮᱭᱟ ᱠᱚ᱾ ᱠᱟᱛᱷᱟ ᱛᱟᱦᱮᱸᱭᱮᱱᱟ, ᱦᱚᱲ ᱫᱚᱵᱚᱱ ᱞᱟᱡᱟᱜᱼᱟ᱾ ᱢᱮᱱᱫᱟ, "ᱦᱟᱹᱴ, ᱚᱠᱚᱭ ᱫᱤᱱ ᱵᱷᱳᱨᱮ ᱫᱩᱲᱩᱵ ᱠᱟᱱᱟ?" ᱚᱱᱠᱟ ᱛᱮᱫᱚ ᱵᱟᱝ ᱵᱟᱲᱦᱟᱜᱼᱟ ᱟᱵᱚᱣᱟᱜ ᱥᱚᱢᱟᱡᱽ᱾ ᱟᱵᱚ ᱡᱟᱵ ᱛᱟᱠ ᱦᱟᱨ ᱞᱟᱭᱤᱱ ᱨᱮ, ᱦᱟᱨ ᱵᱤᱡᱽᱱᱮᱥ ᱞᱟᱭᱤᱱ ᱨᱮ ᱵᱟᱵᱚᱱ ᱩᱛᱨᱟᱹᱜᱼᱟ, ᱛᱟᱵ ᱛᱟᱠ ᱫᱚ ᱟᱵᱚᱣᱟᱜ ᱥᱟᱶᱛᱟ ᱫᱚ ᱵᱟᱝ ᱞᱟᱦᱟᱜᱼᱟ᱾ ᱫᱤᱠᱩ ᱦᱚᱯᱚᱱ ᱵᱚᱱ ᱧᱮᱞᱮᱫ ᱠᱚᱣᱟ, ᱟᱛᱳ ᱟᱛᱳ ᱢᱮᱨᱚᱢ ᱵᱷᱤᱰᱤ ᱠᱚ ᱦᱟᱛᱟᱣᱮᱫ ᱠᱚᱣᱟ᱾ ᱟᱨ ᱱᱚᱰᱮ ᱦᱚᱲ ᱟᱛᱳ ᱠᱷᱚᱱ ᱠᱚᱢ ᱫᱟᱢ ᱛᱮ ᱦᱟᱛᱟᱣᱮᱭᱟ ᱟᱨ ᱡᱟᱫᱟ ᱫᱟᱢ ᱨᱮ, ᱰᱮᱲ ᱜᱩᱱᱟ ᱫᱟᱢ ᱛᱮ ᱭᱟ ᱫᱩ ᱜᱩᱱᱟ ᱫᱟᱢ ᱛᱮ ᱵᱟᱡᱟᱨ ᱨᱮ ᱟᱹᱠᱷᱨᱤᱧ ᱜᱮᱭᱟ᱾ ᱚᱱᱟ ᱠᱚ ᱯᱚᱭᱥᱟ ᱠᱟᱹᱢᱤ ᱠᱮᱫᱟ᱾ ᱢᱮᱱᱠᱷᱟᱱ ᱟᱵᱚ ᱦᱚᱲ ᱫᱚ ᱚᱱᱟ ᱦᱚᱸ ᱵᱟᱵᱚᱱ ᱠᱟᱹᱢᱤᱭᱟ᱾ ᱠᱟᱹᱢᱤ ᱵᱚᱱ ᱧᱟᱢ ᱠᱟᱨᱚᱱ ᱛᱮ, ᱟᱛᱳ ᱚᱲᱟᱜ ᱨᱮ ᱵᱟᱵᱚᱱ ᱵᱤᱡᱽᱱᱮᱥ ᱠᱟᱨᱚᱱ ᱛᱮ ᱵᱟᱦᱟᱨ ᱛᱮ ᱠᱟᱹᱢᱤ ᱵᱚᱱ ᱪᱟᱞᱟᱜ ᱠᱟᱱᱟ᱾ ᱟᱯᱱᱟᱨ ᱟᱛᱳ ᱫᱤᱥᱚᱢ ᱵᱟᱹᱜᱤ ᱠᱟᱛᱮ ᱵᱟᱦᱟᱨ ᱛᱮ ᱠᱟᱹᱢᱤ ᱵᱚᱱ ᱪᱟᱞᱟᱜ ᱠᱟᱱᱟ᱾ ᱚᱸᱰᱮ 1-1.5 ᱥᱟᱞ, 6 ᱢᱟᱹᱦᱱᱟᱹᱭ ᱛᱟᱦᱮᱸᱭᱮᱱᱟ, ᱟᱨᱦᱚᱸ ᱚᱲᱟᱜ ᱮ ᱦᱮᱡ ᱮᱱᱟ᱾ ᱟᱨᱦᱚᱸ ᱚᱱᱟ ᱡᱟᱵ ᱛᱟᱠ ᱚᱱᱟ ᱯᱚᱭᱥᱟ ᱛᱟᱦᱮᱸᱭᱮᱱᱟ, ᱛᱟᱵ ᱛᱟᱠ ᱵᱚᱞᱮ ᱚᱲᱟᱜ ᱫᱩᱣᱟᱹᱨ ᱴᱷᱤᱠ ᱛᱮ ᱪᱟᱞᱟᱣᱱᱟ᱾ ᱤᱱᱟᱹ ᱠᱟᱛᱮ ᱵᱟᱫ ᱟᱨᱦᱚᱸ ᱥᱚᱢᱚᱥᱥᱟ ᱯᱚᱭᱥᱟ ᱨᱮᱭᱟᱜ ᱠᱟᱱᱟ, ᱟᱨᱦᱚᱸ ᱪᱟᱞᱟᱜ ᱠᱟᱱᱟ ᱵᱟᱦᱟᱨ ᱛᱮ ᱠᱟᱹᱢᱤ᱾ ᱱᱚᱝᱠᱟ ᱜᱮ ᱟᱵᱚᱣᱟᱜ ᱡᱤᱭᱚᱱ ᱫᱚ ᱠᱷᱟᱸᱰᱟᱜ ᱠᱟᱱᱟ᱾ ᱟᱫᱚ ᱛᱤᱥ ᱵᱚᱱ ᱥᱩᱫᱷᱟᱹᱨᱚᱜᱼᱟ? ᱟᱵᱚ ᱦᱚᱸ ᱫᱤᱠᱩ ᱦᱚᱯᱚᱱ ᱞᱮᱠᱟ ᱦᱟᱨ ᱪᱷᱮᱛᱨᱚ ᱨᱮ ᱩᱛᱨᱟᱹᱜ ᱦᱩᱭᱩᱜ ᱛᱟᱵᱚᱱᱟ, ᱛᱟᱵ ᱜᱮ ᱵᱚᱱ ᱞᱟᱦᱟ ᱫᱟᱲᱮᱭᱟᱜᱼᱟ, ᱟᱵᱚᱣᱟᱜ ᱥᱚᱢᱟᱡᱽ ᱞᱟᱦᱟᱜᱼᱟ᱾ ᱟᱨ ᱱᱤᱛ ᱠᱟᱛᱮ ᱧᱮᱞᱚᱜ ᱠᱟᱱᱟ, ᱠᱚᱲᱟ ᱜᱤᱫᱽᱨᱟᱹ ᱢᱟᱱ ᱞᱤᱭᱟ ᱵᱤᱮ ᱠᱮᱫᱟᱭ, ᱜᱨᱮᱡᱩᱭᱮᱥᱚᱱ ᱠᱮᱫᱟᱭ, ᱢᱮᱴᱨᱤᱠ ᱠᱮᱫᱟᱭ, ᱤᱱᱴᱟᱨ ᱠᱮᱫᱟᱭ, ᱵᱤᱮ ᱠᱟᱛᱮ ᱵᱟᱫᱽ ᱨᱮ ᱩᱱᱤ ᱠᱚᱢᱯᱤᱴᱤᱥᱚᱱᱮ ᱛᱮᱭᱟᱨᱤᱭᱮᱫᱟ, ᱧᱮᱞ ᱠᱮᱫᱟ ᱵᱟᱭ ᱥᱟᱠᱥᱮᱥ ᱫᱟᱲᱮᱭᱟᱜ ᱠᱟᱱᱟ, ᱯᱚᱭᱥᱟ ᱨᱮᱭᱟᱜ ᱥᱚᱢᱚᱥᱥᱟ ᱚᱲᱟᱜ ᱨᱮ ᱢᱮᱱᱟᱜᱼᱟ, ᱛᱚ ᱩᱱᱤ ᱫᱚ ᱥᱤᱫᱷᱟᱹ ᱵᱟᱦᱟᱨ ᱛᱮ ᱠᱟᱹᱢᱤ ᱪᱟᱞᱟᱜ ᱠᱟᱱᱟ᱾ ᱩᱱᱤ ᱥᱚᱢᱚᱥᱥᱟ ᱦᱩᱭᱱᱟ ᱯᱚᱭᱥᱟ ᱨᱮᱭᱟᱜ, ᱵᱟᱦᱟᱨ ᱛᱮ ᱠᱟᱹᱢᱤ ᱪᱟᱞᱟᱜ ᱠᱟᱱᱟ᱾ ᱟᱭᱟᱜ ᱱᱚᱰᱮ ᱠᱚᱢᱯᱤᱴᱤᱥᱚᱱ ᱛᱮᱭᱟᱨ ᱨᱮᱭᱟᱜ ᱥᱚᱢᱚᱭ ᱛᱟᱦᱮᱸ ᱠᱟᱱᱟ, ᱚᱱᱟ ᱫᱚ ᱵᱟᱹᱭ ᱵᱟᱹᱭ ᱛᱮ ᱵᱤᱛᱟᱹᱣ ᱤᱫᱤᱜ ᱠᱟᱱᱟ, ᱩᱢᱮᱨ ᱦᱚᱸ ᱜᱟᱥᱠᱟᱣ ᱪᱟᱞᱟᱜ ᱠᱟᱱᱟ᱾ ᱞᱟᱥᱴ ᱨᱮ ᱩᱱᱤ ᱫᱚ ᱵᱮᱨᱳᱡᱽᱜᱟᱨ ᱜᱮ ᱛᱟᱦᱮᱸᱭᱮᱱᱟ᱾ ᱩᱱᱟᱹᱜ ᱯᱟᱲᱦᱟᱣ ᱞᱮᱠᱷᱟ ᱠᱟᱛᱮ, ᱜᱨᱮᱡᱩᱭᱮᱥᱚᱱ ᱠᱟᱛᱮ ᱵᱟᱫᱽ ᱨᱮᱦᱚᱸ ᱵᱮᱨᱳᱡᱽᱜᱟᱨ ᱜᱮ ᱛᱟᱦᱮᱸᱭᱮᱱᱟ᱾ ᱟᱫᱚ ᱢᱤᱫᱴᱮᱡ ᱟᱛᱳ ᱚᱲᱟᱜ ᱨᱮ ᱱᱚᱣᱟ ᱢᱮᱥᱮᱡᱽ ᱪᱟᱞᱟᱜᱼᱟ, "ᱟᱨᱮ, ᱦᱟᱹᱱᱤ ᱯᱟᱲᱦᱟᱣ ᱮᱱᱟ ᱩᱱᱟᱹᱜ, ᱪᱮᱫ ᱱᱚᱠᱨᱤ ᱦᱚᱸ ᱵᱟᱭ ᱧᱟᱢ ᱞᱮᱫ, ᱩᱱᱤ ᱚᱱᱠᱟ ᱵᱤᱱᱟᱹ ᱯᱟᱲᱦᱟᱣ ᱦᱚᱲ ᱞᱮᱠᱟᱜᱮ ᱵᱟᱦᱟᱨ ᱛᱮ ᱠᱟᱹᱢᱤ ᱪᱟᱞᱟᱣᱮᱱ, ᱪᱮᱫ ᱯᱟᱲᱦᱟᱣ ᱠᱟᱛᱮ ᱪᱮᱫ ᱯᱷᱟᱭᱫᱟ ᱧᱟᱢᱚᱜᱼᱟ?" ᱚᱱᱟ ᱵᱟᱫ ᱵᱟᱝ, ᱟᱹᱠᱤᱞ ᱫᱚ ᱢᱤᱫᱴᱮᱡ ᱟᱢ ᱨᱟᱥᱛᱟᱭ ᱩᱫᱩᱜ ᱟᱢ ᱠᱟᱱᱟ᱾ ᱟᱨ ᱟᱹᱠᱤᱞ ᱵᱮᱜᱚᱨ, ᱥᱤᱠᱪᱷᱟ ᱵᱮᱜᱚᱨ ᱫᱚ ᱢᱟᱱᱣᱟ ᱡᱤᱭᱚᱱ ᱫᱚ ᱟᱫᱷᱩᱨᱟ ᱜᱮᱭᱟ᱾ ᱟᱢ ᱫᱚ ᱡᱟᱱᱣᱟᱨ ᱵᱟᱨᱟᱠ ᱜᱮ ᱢᱮᱱᱟᱢᱟ᱾ ᱩᱱᱤ ᱟᱹᱠᱤᱞ, ᱮᱡᱩᱠᱮᱥᱚᱱ ᱟᱢ ᱨᱟᱥᱛᱟᱭ ᱩᱫᱩᱜ ᱟᱢ ᱠᱟᱱᱟ ᱠᱟᱹᱢᱤ ᱨᱮᱭᱟᱜ᱾ ᱟᱢ ᱠᱟᱹᱢᱤ ᱨᱮ, ᱟᱢ ᱨᱮ ᱵᱩᱫᱽᱫᱷᱤ ᱵᱤᱵᱮᱠ ᱦᱮᱡ ᱮᱱᱟ, ᱟᱢ ᱠᱟᱹᱢᱤ ᱢᱮ᱾ ᱠᱷᱟᱹᱞᱤ ᱟᱵᱚ ᱫᱚ ᱱᱚᱠᱨᱤ ᱨᱮᱵᱚᱱ ᱟᱥᱨᱤᱛ ᱠᱚᱜᱼᱟ᱾ ᱟᱜᱟᱨ ᱱᱚᱠᱨᱤ ᱵᱟᱢ ᱧᱟᱢ ᱞᱮᱠᱷᱟᱡ, ᱛᱚᱵᱮ ᱫᱚ ᱟᱢ ᱫᱚᱢ ᱵᱮᱠᱟᱨ ᱮᱱᱟ, ᱮᱭᱥᱮ ᱫᱚ ᱵᱟᱝ ᱥᱚᱪᱟᱣ ᱪᱟᱹᱦᱤ ᱠᱟᱱᱟ᱾ ᱟᱢ ᱥᱟᱢᱟᱝ ᱨᱮ ᱟᱭᱢᱟ ᱞᱮᱠᱟᱱ ᱚᱯᱥᱮᱱ ᱢᱮᱱᱟᱜᱼᱟ, ᱚᱱᱟ ᱚᱯᱥᱮᱱ ᱠᱮ ᱛᱟᱦᱟᱛ ᱟᱢ ᱠᱟᱹᱢᱤ ᱢᱮ᱾ ᱧᱮᱞ ᱢᱮ, ᱫᱤᱠᱩ ᱦᱚᱯᱚᱱ ᱯᱟᱲᱦᱟᱣ ᱞᱮᱠᱷᱟᱭᱮᱱᱟᱭ, ᱩᱱᱤ ᱱᱚᱠᱨᱤ ᱵᱟᱭ ᱧᱟᱢ ᱞᱮᱠᱷᱟᱡ ᱟᱭᱟᱜ ᱥᱟᱭᱤᱰ ᱵᱤᱡᱽᱱᱮᱥ ᱮ ᱟᱯᱱᱟᱣ ᱠᱮᱫᱟᱭ ᱟᱨ ᱯᱚᱭᱥᱟᱭ ᱠᱟᱹᱢᱤᱭᱮᱫᱟ᱾ ᱟᱛᱳ ᱚᱲᱟᱜ ᱠᱷᱚᱡ ᱜᱮ, ᱱᱤᱭᱟᱹ ᱟᱰᱮ ᱯᱟᱥᱮ ᱜᱮ ᱯᱚᱭᱥᱟᱭ ᱠᱟᱹᱢᱤᱭᱮᱫᱟ᱾ ᱟᱨ ᱟᱵᱚ ᱫᱚ ᱢᱮᱱᱟᱵᱚᱱ, "ᱤᱧ ᱵᱮᱠᱟᱨ ᱮᱱᱟ, ᱯᱟᱲᱦᱟᱣ ᱠᱟᱛᱮ ᱪᱮᱫ ᱦᱚᱸ ᱵᱟᱹᱧ ᱧᱟᱢ ᱞᱮᱫᱟ, ᱱᱚᱠᱨᱤ ᱪᱟᱹᱠᱨᱤ ᱟᱹᱰᱤ ᱢᱩᱥᱠᱤᱞᱤᱧ ᱯᱟᱲᱦᱟᱣ ᱮᱱᱟ, ᱟᱨ ᱤᱱᱟᱹ ᱠᱟᱛᱮ ᱵᱟᱫᱽ ᱨᱮᱦᱚᱸ ᱱᱚᱠᱨᱤ ᱵᱟᱹᱧ ᱧᱟᱢ ᱞᱮᱫᱟ᱾" ᱱᱚᱠᱨᱤ ᱵᱷᱚᱨᱥᱟ ᱛᱟᱦᱮᱸ ᱫᱚ ᱡᱚᱛᱚ ᱦᱚᱲ ᱥᱚᱨᱠᱟᱨ ᱱᱚᱠᱨᱤ ᱫᱚ ᱵᱟᱭ ᱮᱢ ᱫᱟᱲᱮᱭᱟᱵᱚᱱᱟ᱾ ᱟᱯᱱᱟᱨ ᱛᱮ ᱱᱚᱠᱨᱤ ᱥᱮᱸᱫᱽᱨᱟ ᱦᱩᱭᱩᱜᱼᱟ᱾ ᱟᱨ ᱟᱵᱚ ᱟᱰᱮ ᱯᱟᱥᱮ ᱜᱮ ᱱᱚᱠᱨᱤ ᱢᱮᱱᱟᱜᱼᱟ, ᱟᱜᱟᱨᱮᱢ ᱫᱷᱮᱭᱟᱱᱟᱜ ᱠᱷᱟᱱ, ᱟᱢ ᱚᱲᱟᱜ ᱨᱮ ᱡᱮᱢ ᱥᱚᱵᱽᱡᱤᱢ ᱪᱟᱥ ᱮᱫᱟ, ᱚᱱᱟ ᱵᱟᱡᱟᱨ ᱛᱮᱢ ᱤᱫᱤᱭᱟ, ᱚᱱᱟ ᱠᱷᱚᱱ ᱢᱤᱫ ᱵᱟᱨ ᱯᱚᱭᱥᱟ ᱦᱩᱭᱩᱜ ᱜᱮᱭᱟ᱾ ᱢᱮᱱᱠᱷᱟᱱ ᱚᱱᱟ ᱟᱵᱚ ᱠᱟᱹᱢᱤᱭᱟᱵᱚᱱ ᱵᱟᱝ᱾ ᱟᱵᱚ ᱫᱚᱵᱚᱱ ᱵᱤᱡᱽᱱᱮᱥ ᱠᱷᱟᱡ ᱫᱚ ᱦᱟᱺᱰᱤ, ᱯᱟᱹᱣᱨᱟᱹ, ᱛᱟᱹᱲᱤ, ᱢᱟᱹᱲᱤ, ᱱᱚᱣᱟ ᱜᱮ ᱟᱵᱚᱣᱟᱜ ᱵᱤᱡᱽᱱᱮᱥ ᱫᱚ᱾ ᱟᱨ ᱱᱚᱣᱟ ᱦᱚᱸ ᱵᱟᱝ ᱨᱟᱱ ᱞᱮᱠᱷᱟᱡ, ᱛᱚᱵᱮ ᱫᱮᱞᱟ ᱵᱚᱱ ᱦᱟᱥᱟᱞᱟ ᱵᱟᱦᱟᱨ ᱛᱮ᱾ ᱱᱮᱛᱟᱨ ᱢᱟ ᱦᱟᱥᱟᱞᱟ ᱠᱟᱹᱢᱤ ᱦᱚᱸ ᱵᱟᱝ ᱧᱟᱢᱚᱜ ᱠᱟᱱ, ᱥᱟᱱᱟᱢ ᱢᱮᱥᱤᱱ ᱛᱮᱠᱚ ᱦᱟᱥᱟ ᱦᱚᱸᱠᱚ ᱞᱟᱭᱮᱫ ᱠᱟᱱ᱾ ᱛᱚ ᱟᱹᱰᱤ ᱢᱩᱥᱠᱤᱞ, ᱵᱮᱨᱳᱡᱽᱜᱟᱨᱤ ᱟᱹᱰᱤ ᱢᱟᱨᱟᱝ ᱥᱚᱢᱚᱥᱥᱟ ᱯᱟᱭᱫᱟᱭᱮᱱᱟ᱾ ᱟᱫᱚ ᱚᱱᱟ ᱞᱮᱠᱟ ᱵᱚᱭᱦᱟ ᱠᱚ, ᱟᱵᱚ ᱛᱮ ᱠᱷᱩᱫ ᱱᱚᱠᱨᱤ ᱥᱮᱸᱫᱽᱨᱟ ᱦᱩᱭᱩᱜ ᱛᱟᱵᱚᱱᱟ᱾ ᱟᱵᱚ ᱫᱤᱠᱩ ᱞᱮᱠᱟ ᱵᱤᱡᱽᱱᱮᱥ ᱞᱟᱭᱤᱱ ᱨᱮ ᱩᱛᱨᱟᱹᱜ ᱦᱩᱭᱩᱜ ᱛᱟᱵᱚᱱᱟ᱾ ᱪᱷᱳᱴᱟ ᱢᱳᱴᱟ ᱵᱤᱡᱽᱱᱮᱥ ᱦᱚᱸ ᱠᱟᱹᱴᱤᱡ ᱫᱚ ᱵᱟᱝ ᱠᱟᱱᱟ, ᱵᱟᱵᱚᱱ ᱞᱟᱡᱟᱜ ᱢᱟ, ᱵᱤᱡᱽᱱᱮᱥ ᱟᱵᱚᱱ ᱫᱤᱠᱩ ᱞᱮᱠᱟ᱾ ᱦᱟᱴ ᱵᱟᱡᱟᱨ ᱟᱵᱚ ᱟᱛᱳ ᱥᱩᱨ ᱠᱚᱨᱮ ᱢᱮᱱᱟᱜᱼᱟ, ᱚᱸᱰᱮ ᱥᱟᱠ ᱥᱚᱵᱽᱡᱤ ᱵᱚᱱ ᱤᱫᱤᱭᱟ, ᱟᱵᱚ ᱫᱚᱠᱟᱱ ᱟᱵᱚᱱ ᱫᱤᱠᱩ ᱞᱮᱠᱟ, ᱱᱤᱥᱪᱤᱛ ᱜᱮᱵᱚᱱ ᱞᱟᱦᱟᱜ ᱜᱮᱭᱟ᱾ ᱟᱫᱚ ᱤᱧᱟᱹᱝ ᱢᱮᱱ ᱨᱮᱭᱟᱜ ᱢᱚᱛᱞᱚᱵ ᱫᱚ, ᱟᱵᱚ ᱫᱤᱠᱩ ᱞᱮᱠᱟ ᱵᱤᱡᱽᱱᱮᱥ ᱞᱟᱭᱤᱱ ᱨᱮᱵᱚᱱ ᱩᱛᱨᱟᱹᱜ ᱢᱟ᱾ ᱢᱟ ᱤᱱᱟᱹᱜ ᱢᱮᱱ ᱠᱟᱛᱮ ᱜᱤᱧ ᱢᱩᱪᱟᱹᱫ ᱠᱮᱫᱟ᱾ ᱟᱜᱟᱨ ᱱᱚᱣᱟ ᱪᱮᱱᱮᱞ ᱯᱮ ᱱᱟᱣᱟ ᱜᱮ ᱠᱷᱟᱡ, ᱥᱟᱵᱥᱠᱨᱟᱭᱤᱵ, ᱥᱮᱭᱟᱨ ᱛᱟᱵᱚᱱ ᱯᱮ᱾ ᱡᱚᱛᱚ ᱠᱚ ᱫᱩᱞᱟᱹᱲ ᱡᱚᱦᱟᱨ᱾